ᱡᱚᱛᱚ ᱠᱚ ᱥᱟᱹᱜᱩᱱ ᱫᱟᱨᱟᱢ᱾ ᱟᱨ ᱱᱚᱜᱼᱚᱭ ᱱᱤᱛ ᱫᱚ ᱦᱮᱡ ᱦᱩᱭ ᱠᱟᱱᱟ ᱯᱩᱨᱩᱞᱤᱭᱟᱹ ᱨᱟᱥ ᱢᱮᱞᱟ᱾ ᱱᱤᱛ ᱞᱮ ᱵᱚᱞᱚᱭᱮᱱᱟ᱾ ᱧᱮᱞ ᱛᱟᱵᱚᱱ ᱯᱮ, ᱱᱤᱛ ᱠᱷᱚᱱ ᱜᱮ ᱟᱹᱛᱷᱟᱹᱱ ᱠᱨᱟᱣᱩᱰ ᱵᱷᱤᱲ ᱜᱮᱭᱟ᱾ ᱟᱨ ᱱᱚᱣᱟ ᱵᱷᱤᱰᱤᱭᱳ ᱥᱮᱫ ᱠᱚᱱᱴᱤᱱᱤᱭᱩ ᱛᱟᱦᱮᱱ ᱛᱟᱵᱚᱱ ᱯᱮ᱾ ᱱᱚᱣᱟ ᱠᱚ ᱫᱚᱠᱟᱱ ᱡᱟᱦᱟᱸ ᱠᱚ ᱢᱮᱱᱟᱜᱼᱟ, ᱚᱱᱟᱧ ᱩᱫᱩᱜ ᱟᱵᱚᱱᱟ᱾ ᱟᱨ ᱧᱮᱞ ᱫᱟᱲᱮᱭᱟᱜ ᱠᱟᱱᱟ, ᱱᱚᱣᱟ ᱯᱟᱦᱴᱟ ᱫᱚ ᱢᱮᱨᱤᱜᱳ ᱨᱟᱣᱩᱱᱰ ᱢᱮᱱᱟᱜᱼᱟ ᱜᱤᱫᱽᱨᱟᱹ ᱠᱚ ᱞᱟᱹᱜᱤᱫ᱾ ᱱᱚᱣᱟ ᱱᱟᱠᱷᱟ ᱜᱤᱫᱽᱨᱟᱹ ᱠᱚ ᱡᱚᱭ ᱨᱟᱭᱤᱰ ᱢᱮᱱᱟᱜᱼᱟ, ᱧᱮᱞ ᱫᱟᱲᱮᱭᱟᱜ ᱠᱟᱱᱟ ᱵᱚᱱ᱾ ᱟᱨ ᱦᱟᱱᱟ ᱯᱟᱥᱴᱟ ᱡᱟᱦᱟᱸ ᱵᱚᱱ ᱧᱮᱞ ᱧᱟᱢ ᱮᱫᱟ, ᱚᱱᱟ ᱫᱚ ᱴᱚᱭ ᱴᱨᱮᱱ ᱢᱮᱱᱟᱜᱼᱟ᱾ ᱛᱚ ᱠᱚᱱᱴᱤᱱᱤᱭᱩ ᱛᱟᱦᱮᱱ ᱛᱟᱵᱚᱱ ᱯᱮ ᱤᱧᱟᱹᱜ ᱵᱞᱚᱜ ᱨᱮ, ᱟᱨᱚ ᱡᱟᱹᱥᱛᱤᱧ ᱩᱫᱩᱜ ᱟᱵᱚᱱᱟ ᱪᱮᱫ ᱠᱚ ᱢᱮᱱᱟᱜᱼᱟ ᱱᱚᱣᱟ ᱨᱟᱥ ᱢᱮᱞᱟ ᱨᱮ᱾ ᱧᱮᱞ ᱫᱟᱲᱮᱭᱟᱜ ᱠᱟᱱᱟ ᱵᱚᱱ, ᱱᱤᱛ ᱠᱷᱚᱱ ᱜᱮ ᱛᱤᱱᱟᱹᱜ ᱜᱮᱫᱟᱨᱤᱝ, ᱠᱨᱟᱣᱩᱰ ᱡᱟᱹᱥᱛᱤᱜ ᱠᱟᱱᱟ ᱵᱟᱹᱭ ᱵᱟᱹᱭ ᱛᱮ᱾ ᱧᱮᱞ ᱫᱟᱲᱮᱭᱟᱜ ᱠᱟᱱᱟ ᱵᱚᱱ, ᱡᱚᱛᱚ ᱫᱚᱠᱟᱱ ᱜᱮ ᱠᱨᱟᱣᱩᱰ ᱜᱮᱭᱟ᱾ ᱱᱚᱛᱮ ᱟᱹᱰᱤ ᱞᱮᱠᱟᱱᱟᱜ ᱥᱮᱨᱟᱢᱤᱠ ᱤᱭᱩᱴᱮᱱᱥᱤᱞᱥ ᱢᱮᱱᱟᱜᱼᱟ, ᱧᱮᱞ ᱫᱟᱲᱮᱭᱟᱜ ᱠᱟᱱᱟ ᱵᱚᱱ᱾ আমি দেখব। ᱟᱨ ᱱᱚᱣᱟ ᱯᱟᱦᱴᱟ ᱫᱚ ᱠᱤ ᱨᱤᱝᱥ ᱠᱚ ᱢᱮᱱᱟᱜᱼᱟ᱾ ᱱᱚᱣᱟ ᱫᱚ ᱴᱚᱭ ᱥᱚᱯ᱾ ᱟᱹᱰᱤ ᱞᱮᱠᱟᱱᱟᱜ ᱴᱟᱭᱤᱯ ᱨᱮᱱᱟᱜ ᱵᱷᱮᱨᱟᱭᱴᱤ ᱴᱚᱭ ᱠᱚ ᱢᱮᱱᱟᱜᱼᱟ᱾ আর এই একই জিনিস কিনতে গেলে আপনাকে মূল্য দিতে হবে 45 থেকে 50 টাকা, যা আপনাদেরকে আমরা দিচ্ছি মাত্র 40 টাকার বিনিময়ে। তবে বিশেষভাবে মনে রাখুন, আমাদের দোকানের বিক্রিত জিনিস। ভালো ভালো জিনিস। ᱟᱨ ᱱᱚᱣᱟ ᱫᱚ ᱯᱨᱟᱭ 20-25 ᱫᱤᱱ ᱛᱟᱦᱮᱱᱟ᱾ ᱟᱨ ᱱᱚᱣᱟ ᱯᱟᱛᱟ ᱨᱮᱫᱚ ᱡᱟᱹᱥᱛᱤ ᱠᱟᱭᱛᱮ ᱟᱹᱛᱩ ᱫᱤᱥᱚᱢ ᱨᱮᱱ ᱦᱚᱲ ᱠᱚ ᱦᱤᱡᱩᱜᱼᱟ᱾ ᱟᱨ ᱟᱹᱰᱤ ᱞᱮᱠᱟᱱ ᱡᱤᱱᱤᱥ ᱠᱚ ᱥᱚᱯᱤᱝᱟ᱾ ᱧᱮᱞ ᱫᱟᱲᱮᱭᱟᱜ ᱠᱟᱱᱟ, ᱱᱚᱣᱟ ᱫᱚ ᱵᱮᱜᱽ ᱠᱚ ᱢᱮᱱᱟᱜᱼᱟ᱾ ᱟᱨ ᱱᱚᱣᱟ ᱱᱟᱠᱷᱟ ᱨᱮ ᱴᱚᱭ ᱠᱚ ᱢᱮᱱᱟᱜᱼᱟ᱾ ভালো লাগার দোকান, প্রিয় দোকান, বাবুল ᱡᱚᱦᱟᱨ, ᱡᱚᱦᱟᱨ᱾ বাবুল ইমিটেশন সেন্টার। আসুন আমাদের দোকানে। ᱛᱤᱱᱟᱹᱜ ᱠᱨᱟᱣᱩᱰ᱾ ᱵᱤᱥᱮᱥ ᱠᱟᱭᱛᱮ ᱱᱤᱛᱚᱜ ᱫᱚ ᱟᱹᱛᱩ ᱫᱤᱥᱚᱢ ᱠᱚ ᱦᱮᱡ ᱟᱠᱟᱱᱟ᱾ ᱟᱨ ᱧᱩᱦᱩᱢ ᱠᱟᱱ ᱥᱮ ᱟᱹᱛᱩ ᱫᱤᱥᱚᱢ ᱦᱚᱲ ᱫᱚ ᱨᱩᱣᱟᱹᱲ ᱟᱠᱚ᱾ ᱟᱨ ᱨᱟᱥ ᱢᱮᱞᱟ ᱨᱮᱱᱟᱜ ᱱᱚᱣᱟ ᱜᱮ ᱥᱮᱱᱴᱟᱨ ᱯᱚᱭᱮᱱᱴ, ᱱᱚᱣᱟ ᱨᱟᱥ ᱢᱚᱱᱫᱤᱨ ᱢᱮᱱᱟᱜᱼᱟ, ᱧᱮᱞ ᱫᱟᱲᱮᱭᱟᱜ ᱠᱟᱱᱟ ᱵᱚᱱ ᱱᱚᱜᱼᱚ ᱱᱚᱸᱰᱮ᱾ ᱱᱚᱜᱼᱚ ᱱᱚᱸᱰᱮ ᱜᱮ ᱵᱚᱸᱜᱟ ᱵᱩᱨᱩ ᱫᱚ ᱦᱩᱭᱩᱜᱼᱟ᱾ পয়সা নাই রে, বলছি পয়সা নাই আমার কাছে। গলা শেভ পালন 40 টাকা। ও বৌদি, আপনি যেটা হাতে নিয়ে দেখছেন না, ওটা কিন্তু 40 টাকা। ও বৌদি, ও দিদি ভাই, কিছু কিছু করছেন, অন্য কোনো দোকান থেকে আপনাদের এর চাইতে কমে পাবেন। ᱦᱟᱣᱟᱭ ᱞᱟᱹᱰᱩ ᱵᱮᱱᱟᱜ ᱠᱟᱱᱟ, ᱧᱮᱞ ᱫᱟᱲᱮᱭᱟᱜ ᱠᱟᱱᱟ᱾ ᱠᱟᱞᱟᱨᱯᱷᱩᱞ ᱰᱤᱥ, ᱜᱞᱟᱥ ᱨᱮᱱᱟᱜ ᱰᱤᱥ ᱠᱚ ᱠᱟᱞᱟᱨᱯᱷᱩᱞ ᱱᱚᱰᱮ ᱧᱮᱞ ᱫᱟᱲᱮᱭᱟᱜ ᱠᱟᱱᱟ ᱵᱚᱱ᱾ ᱵᱟᱹᱭ ᱵᱟᱹᱭᱛᱮ ᱱᱚᱣᱟ ᱯᱟᱛᱟ ᱨᱮ ᱟᱹᱰᱤ ᱡᱟᱹᱥᱛᱤ ᱦᱚᱲ ᱠᱚ ᱦᱤᱡᱩᱜ ᱠᱟᱱᱟ᱾ ᱟᱨ ᱡᱚᱛᱚ ᱫᱚᱠᱟᱱ ᱜᱮ ᱮᱠᱫᱚᱢ ᱠᱨᱟᱣᱰᱤ, ᱧᱮᱞ ᱫᱟᱲᱮᱭᱟᱜ ᱠᱟᱱᱟ ᱵᱚᱱ᱾ ᱟᱨ ᱱᱚᱣᱟ ᱱᱟᱠᱷᱟ ᱫᱚ ᱡᱚᱢᱟᱜ ᱡᱤᱱᱤᱥ ᱠᱚ ᱢᱮᱱᱟᱜᱼᱟ, ᱧᱮᱞ ᱫᱟᱲᱮᱭᱟᱜ ᱠᱟᱱᱟ ᱵᱚᱱ᱾ ᱟᱨ ᱱᱚᱰᱮ ᱵᱤᱡᱚᱭ ᱫᱟ ᱛᱟᱹᱠᱤᱱ ᱵᱟᱱᱟ ᱦᱚᱲ ᱧᱟᱢ ᱦᱩᱭ ᱠᱟᱱᱟ᱾ ᱪᱮᱫ ᱵᱤᱱ ᱦᱟᱛᱟᱣᱟ? ᱱᱤᱛᱚᱜ ᱵᱤᱱ ᱦᱤᱡᱩᱜ ᱠᱟᱱᱟ ᱥᱮ ᱪᱮᱫ? ᱴᱷᱤᱠ ᱜᱮᱭᱟ, ᱫᱟᱬᱟᱱ ᱢᱮ᱾ ᱟᱨ ᱱᱚᱣᱟ ᱯᱟᱦᱴᱟ ᱫᱚ ᱡᱚᱢ ᱡᱤᱱᱤᱥ ᱠᱚ᱾ ᱟᱹᱛᱷᱟᱹᱱ ᱦᱚᱲ ᱮᱠᱫᱚᱢ ᱯᱮᱨᱮᱡ ᱠᱟᱱᱟ ᱱᱤᱛᱚᱜ ᱫᱚ ᱯᱟᱛᱟ ᱴᱟᱺᱰᱤ᱾ ᱱᱚᱣᱟ ᱫᱚ ᱵᱷᱮᱨᱟᱭᱴᱤ ᱡᱤᱱᱤᱥ ᱠᱚ ᱢᱮᱱᱟᱜᱼᱟ᱾ ᱟᱨ ᱱᱚᱣᱟ ᱯᱟᱥᱴᱟ ᱫᱚ ᱢᱮᱲᱦᱮᱫ ᱨᱮᱱᱟᱜ ᱡᱤᱱᱤᱥ ᱠᱚᱜᱮ ᱡᱟᱹᱥᱛᱤ ᱢᱮᱱᱟᱜᱼᱟ᱾ ᱧᱮᱞ ᱫᱟᱲᱮᱭᱟᱜ ᱠᱟᱱᱟ ᱵᱚᱱ ᱛᱤᱱᱟᱹᱜ ᱞᱮᱠᱟᱱᱟᱜ ᱢᱮᱲᱦᱮᱫ ᱡᱤᱱᱤᱥ ᱠᱚ ᱱᱚᱣᱟ ᱯᱟᱥᱴᱟ ᱫᱚ᱾ ᱱᱚᱜᱼᱚᱭ ᱦᱟᱹᱛᱩᱲᱤ, ᱠᱟᱛᱳ, ᱡᱚᱛᱚ ᱞᱮᱠᱟᱱᱟᱜ ᱢᱮᱱᱟᱜᱼᱟ᱾ ᱧᱮᱞ ᱫᱟᱲᱮᱭᱟᱜ ᱠᱟᱱᱟ ᱵᱚᱱ᱾ ᱱᱚᱣᱟ ᱯᱟᱥᱴᱟ ᱦᱚᱸ ᱢᱮᱲᱦᱮᱫ ᱨᱮᱱᱟᱜ ᱡᱤᱱᱤᱥ ᱯᱚᱛᱨᱚ ᱜᱮ ᱢᱮᱱᱟᱜᱼᱟ, ᱧᱮᱞ ᱫᱟᱲᱮᱭᱟᱜ ᱠᱟᱱᱟ ᱵᱚᱱ᱾ ওইখানে সস্তা দিল, এইদিকে। ᱨᱟᱥ ᱢᱮᱞᱟ ᱟᱹᱰᱤ ᱞᱮ ᱫᱟᱬᱟ ᱠᱮᱫᱟ, ᱫᱟᱬᱟ ᱞᱟᱸᱜᱟᱭᱮᱱᱟᱞᱮ᱾ ᱟᱨ ᱱᱚᱜᱼᱚᱭ ᱱᱤᱛᱚᱜ ᱫᱚ ᱯᱟᱛᱟ ᱵᱷᱤᱲ ᱠᱷᱚᱱ ᱞᱮ ᱩᱰᱩᱠ ᱠᱟᱱᱟ᱾ ᱟᱨ ᱱᱤᱛᱚᱜ ᱫᱚ ᱚᱲᱟᱜ ᱞᱮ ᱢᱚᱦᱰᱟᱜᱼᱟ᱾ ᱟᱨ ᱟᱥᱚᱜ ᱠᱟᱹᱱᱟᱹᱧ ᱱᱚᱣᱟ ᱨᱟᱥ ᱢᱮᱞᱟ ᱯᱟᱛᱟ ᱨᱮᱭᱟᱜ ᱵᱞᱚᱜ ᱟᱹᱰᱤ ᱯᱮ ᱠᱩᱥᱤᱭᱟᱫᱟ᱾ ᱟᱨ ᱱᱚᱝᱠᱟ ᱜᱮ ᱤᱧᱟᱹᱜ ᱵᱞᱚᱜ ᱵᱷᱤᱰᱤᱭᱳ ᱠᱚ ᱥᱟᱶ ᱡᱚᱲᱟᱣ ᱛᱟᱦᱮᱸ ᱛᱟᱵᱚᱱ ᱯᱮ᱾ ᱟᱨᱦᱚᱸ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱟᱛᱮᱧ ᱦᱤᱡᱩᱜ ᱛᱟᱵᱚᱱᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱮᱫᱟ᱾ ᱡᱚᱦᱟᱨ᱾